ᱢᱟᱱᱮ ᱡᱚᱦᱟᱨ ᱜᱮ᱾ ᱦᱮᱸ, ᱤᱧ ᱫᱚ ᱤᱛᱟᱹᱦᱟᱨ ᱠᱷᱚᱡ ᱤᱧ ᱢᱮᱱᱫᱟ᱾ ᱚ, ᱤᱛᱟᱹᱦᱟᱨ ᱫᱚ ᱚᱠᱟ, ᱦᱟᱱᱟ ᱡᱷᱟᱲᱠᱷᱚᱸᱰ? ᱵᱟᱝ, ᱱᱚᱣᱟ ᱩᱛᱛᱚᱨ ᱫᱤᱱᱟᱡᱽᱯᱩᱨ ᱤᱛᱟᱹᱦᱟᱨ᱾ ᱚ, ᱦᱮᱸ, ᱢᱟ ᱞᱟᱹᱭ ᱢᱮ᱾ ᱟᱫᱚ ᱞᱟᱹᱭ ᱫᱚ ᱱᱚᱝᱠᱟ ᱵᱚᱞᱮ, ᱟᱹᱰᱤ ᱤᱭᱟᱹ ᱨᱮᱧ ᱯᱟᱲᱟᱣ ᱟᱠᱟᱱ ᱫᱚ, ᱵᱮᱯᱟᱨ ᱦᱩᱭᱱᱟ᱾ ᱢᱟᱥᱮ ᱱᱚᱜᱼᱚᱭ ᱠᱚᱭᱮᱠ ᱫᱤᱱᱤᱧ ᱦᱩᱭᱱᱟ ᱚᱲᱟᱜ ᱵᱷᱤᱛᱨᱤ ᱨᱮ᱾ ᱚ, ᱟᱨ ᱪᱮᱫ ᱚᱥᱩᱵᱤᱫᱷᱟ ᱫᱚ? ᱢᱟᱱᱮ, ᱟᱸᱡᱚᱢ ᱮᱫᱟ ᱠᱚ, ᱨᱚᱲᱤᱧ ᱟᱸᱡᱚᱢ ᱮᱫᱟ, ᱮᱠᱮᱵᱟᱨᱮ ᱜᱚᱡᱮᱧ ᱟᱠᱚ ᱟᱨᱠᱤ᱾ ᱚ, ᱢᱟᱱᱮ, ᱪᱮᱫ ᱚᱲᱟᱜ ᱨᱮᱜᱮ? ᱚᱲᱟᱜ ᱨᱮᱜᱮ, ᱦᱮᱸ᱾ ᱟᱫᱚ ᱚᱠᱚᱭ ᱠᱚ ᱢᱮᱱᱟᱜ ᱠᱚᱛᱟᱢᱟ? ᱤᱧ ᱫᱚ ᱵᱟᱹᱱᱩᱜ ᱠᱚᱣᱟ ᱚᱠᱚᱭ ᱦᱚᱸ, ᱢᱤᱫᱴᱮᱡ ᱵᱚᱭᱦᱟ ᱠᱩᱲᱤ ᱢᱮᱱᱟᱭ ᱛᱤᱧᱟᱹ, ᱟᱨ ᱩᱱᱤ ᱜᱚᱜᱚ ᱡᱚᱱᱟᱜ ᱤᱡ ᱢᱟᱭ ᱵᱟᱹᱲᱤᱡ ᱮᱱ᱾ ᱟᱨ ᱛᱤᱱᱟᱹᱜ ᱵᱚᱭᱮᱥ ᱦᱩᱭᱩᱜ ᱠᱟᱱ ᱛᱟᱢᱟ? ᱤᱧᱟᱹᱜ ᱫᱚ ᱢᱚᱴᱟᱢᱩᱴᱤ, ᱦᱮᱸ, ᱚᱱᱟ 50 ᱠᱟᱪᱷᱟ ᱠᱟᱪᱷᱤ ᱜᱮ ᱡᱟᱹᱱᱤᱡ᱾ 50᱾ ᱟᱫᱚ ᱛᱟᱦᱞᱮ ᱟᱢ ᱫᱚ ᱚᱠᱚᱭ ᱠᱚ ᱧᱮᱞᱮᱫ ᱢᱮᱭᱟ ᱱᱤᱛᱚᱜ ᱫᱚ? ᱱᱤᱛᱚᱜ ᱫᱚ ᱩᱱᱤ ᱮᱱᱛᱮᱫ ᱢᱤᱥᱨᱟᱧ ᱮ ᱛᱟᱦᱮᱸ ᱠᱟᱱ, ᱤᱧ ᱫᱤᱫᱤ ᱦᱚᱲ, ᱩᱱᱤ ᱢᱟ ᱦᱟᱸᱰᱮ ᱮᱱᱛᱮᱫ ᱥᱩᱨ ᱥᱩᱨ ᱟᱹᱛᱩ ᱨᱮᱜᱮ ᱵᱟᱯᱞᱟ ᱛᱟᱦᱮᱸ ᱠᱟᱱᱟ ᱛᱚ᱾ ᱦᱮᱸ᱾ ᱟᱫᱚ ᱩᱱᱤ ᱵᱟᱰᱟᱭ ᱠᱮᱫᱟ, ᱠᱷᱚᱵᱚᱨᱮ ᱦᱮᱡ ᱮᱱᱟ᱾ ᱟᱫᱚ ᱩᱱᱤ ᱤᱧ ᱚᱲᱟᱜ ᱦᱚᱲ ᱢᱟ ᱮᱱᱛᱮᱫ ᱵᱟᱹᱲᱤᱡ ᱮᱱ, ᱦᱟᱥᱟ ᱵᱟᱲᱟ ᱟᱫᱮᱭᱟᱞᱮ᱾ ᱛᱤᱥ ᱚᱱᱟ ᱫᱚ? ᱦᱟᱥᱟ ᱵᱟᱲᱟ ᱠᱟᱛᱮᱫ ᱟᱫᱚ ᱦᱩᱭᱱᱟ ᱦᱟᱱᱟᱴᱟᱜ ᱥᱟᱱᱤᱪᱟᱨ, ᱱᱚᱣᱟᱴᱟᱜ ᱫᱚ ᱵᱟᱝ, ᱦᱟᱱᱟᱴᱟᱜ ᱥᱟᱱᱤᱪᱟᱨ ᱞᱮ ᱦᱟᱥᱟ ᱵᱟᱲᱟ ᱟᱫᱮᱭᱟ᱾ ᱨᱚᱲ ᱠᱚᱧ ᱟᱸᱡᱚᱢ ᱮᱫᱟ, ᱜᱚᱡᱮ ᱦᱩᱭᱩᱜᱼᱟ᱾ ᱟᱢ ᱠᱚ ᱜᱚᱡ ᱢᱮᱭᱟ? ᱦᱮᱸ? ᱟᱢ ᱠᱚ ᱜᱚᱡ ᱢᱮ ᱞᱟᱹᱜᱤᱫ? ᱦᱮᱸ᱾ ᱟᱫᱚ ᱚᱠᱚᱭ ᱠᱚ ᱞᱟᱹᱭᱫᱟ? ᱱᱚᱣᱟᱧ ᱟᱸᱡᱚᱢ ᱮᱫᱟ ᱱᱚᱸᱰᱮ ᱟᱹᱛᱩ ᱨᱮᱜᱮ, ᱤᱧ ᱢᱟ ᱚᱲᱟᱜ ᱵᱷᱤᱛᱨᱤ ᱨᱮ ᱮᱱᱛᱮᱫ᱾ ᱟᱫᱚ ᱟᱢ ᱫᱚ ᱚᱲᱟᱜ ᱵᱷᱤᱛᱤᱨ ᱠᱷᱚᱱ ᱵᱟᱠᱚ ᱚᱰᱚᱠ ᱦᱚᱪᱚᱣᱟᱢ ᱠᱟᱱᱟ? ᱵᱟᱝ, ᱤᱧ ᱥᱟᱦᱟᱥ ᱜᱮ ᱵᱟᱹᱧ ᱧᱟᱢᱮᱫ ᱫᱚ᱾ ᱦᱮᱸ? ᱥᱟᱦᱟᱥ ᱜᱮ ᱵᱟᱹᱧ ᱧᱟᱢᱮᱫ ᱩᱰᱩᱠᱚᱜ ᱞᱟᱹᱜᱤᱫ᱾ ᱚ, ᱟᱨ ᱚᱠᱚᱭ ᱠᱚᱠᱚ ᱢᱮᱱᱫᱟ ᱜᱚᱡ ᱢᱮᱭᱟ ᱠᱚ? ᱱᱚᱸᱰᱮ ᱜᱮ ᱟᱹᱛᱩ ᱨᱮᱱᱟᱜ ᱜᱮ ᱨᱚᱲᱤᱧ ᱟᱸᱡᱚᱢ ᱮᱫᱟ᱾ ᱚ, ᱱᱤᱛᱚᱜ ᱠᱚ ᱨᱚᱲ ᱮᱫᱟ? ᱱᱤᱛᱚᱜ ᱫᱚ ᱵᱟᱠᱚ ᱨᱚᱲ ᱮᱫᱟ ᱥᱚᱵ ᱥᱚᱢᱚᱭ ᱫᱚ, ᱢᱟᱱᱮ ᱚᱱᱮᱠ ᱚᱱᱮᱠ ᱥᱚᱢᱚᱭ ᱟᱨᱠᱤ, ᱢᱟᱱᱮ ᱦᱚᱲ ᱵᱟᱠᱚ ᱛᱟᱦᱮᱱ ᱠᱟᱱ ᱥᱚᱢᱚᱭ, ᱚᱱᱮ ᱚᱱᱠᱟ ᱥᱚᱢᱚᱭ ᱠᱚ ᱨᱚᱲ ᱮᱫᱟ᱾ ᱛᱚ ᱟᱢᱟᱜ ᱧᱩᱛᱩᱢ ᱫᱚ ᱪᱮᱫ? ᱤᱧᱟᱹᱜ ᱫᱚ ᱧᱩᱛᱩᱢ ᱫᱚ ᱵᱤᱥᱥᱚᱱᱟᱛᱷ ᱠᱤᱥᱠᱩ᱾ ᱟᱨ ᱵᱟᱵᱟᱣᱟᱜ ᱧᱩᱛᱩᱢ? ᱟᱢᱤᱱ ᱠᱤᱥᱠᱩ᱾ ᱪᱤᱞᱤ? ᱟᱢᱤᱱ ᱠᱤᱥᱠᱩ᱾ ᱟᱢᱤᱱ ᱠᱤᱥᱠᱩ᱾ ᱟᱨ ᱟᱹᱛᱩ ᱫᱚ? ᱟᱹᱛᱩ ᱫᱚ ᱦᱩᱭᱩᱜ ᱠᱟᱱᱟ ᱵᱤᱥᱴᱩᱯᱩᱨ᱾ ᱵᱤᱥᱴᱩᱯᱩᱨ? ᱦᱮᱸ᱾ ᱟᱨ ᱯᱳᱥᱴ ᱫᱚ ᱚᱠᱟ ᱯᱟᱲᱟᱜ ᱛᱟᱯᱮᱭᱟ? ᱯᱳᱥᱴ ᱛᱤᱞᱱᱟ ᱟᱨ ᱛᱷᱟᱱᱟ ᱫᱚ ᱤᱴᱟᱦᱟ, ᱡᱮᱞᱟ ᱩᱛᱛᱚᱨ ᱫᱤᱱᱟᱡᱽᱯᱩᱨ᱾ ᱚ, ᱟᱨ ᱱᱚᱣᱟ ᱱᱟᱢᱵᱟᱨ ᱫᱚ ᱚᱠᱟᱨᱮᱢ ᱧᱟᱢ ᱠᱮᱫ ᱛᱤᱧᱟᱹ ᱛᱟᱦᱚᱞᱮ? ᱱᱚᱣᱟ ᱫᱚ ᱚᱱᱮᱧ ᱧᱮᱞ ᱵᱟᱲᱟ ᱟᱠᱟᱫ ᱛᱟᱢ, ᱚᱸᱰᱮ ᱠᱷᱚᱡ ᱜᱤᱧ ᱩᱫᱽᱫᱷᱟᱹᱨ ᱟᱠᱟᱫᱼᱟ᱾ ᱚ, ᱟᱫᱚ ᱛᱟᱦᱚᱞᱮ ᱠᱷᱟᱱ ᱟᱢᱟᱜ ᱫᱚ ᱞᱟᱹᱴᱩ ᱢᱳᱵᱟᱭᱤᱞ ᱥᱮ ᱠᱟᱹᱴᱤᱡ ᱢᱳᱵᱟᱭᱤᱞ ᱠᱟᱱ ᱛᱟᱢᱟ? ᱠᱟᱹᱴᱤᱡ ᱢᱳᱵᱟᱭᱤᱞ ᱠᱟᱱᱟ, ᱡᱤᱭᱳ᱾ ᱚ, ᱟᱫᱚ ᱛᱟᱦᱚᱞᱮ ᱟᱢ ᱫᱚᱢ ᱠᱟᱹᱢᱤ ᱫᱟᱲᱮᱭᱟᱜ ᱠᱟᱱᱟ ᱥᱮ ᱵᱟᱝ? ᱵᱟᱹᱧ ᱠᱟᱹᱢᱤ ᱫᱟᱲᱮᱭᱟᱜ ᱠᱟᱱᱟ᱾ ᱚᱱᱮ ᱚᱱᱠᱟ ᱡᱤᱣᱤ ᱵᱚᱛᱚᱨ ᱫᱚ ᱡᱚᱛᱚ ᱦᱚᱲᱟᱜ ᱜᱮᱛᱚ, ᱡᱚᱛᱚ ᱡᱤᱱᱤᱥ ᱪᱩᱠᱩ ᱡᱟᱭᱜᱟ ᱜᱮ ᱧᱟᱢᱚᱜᱼᱟ, ᱡᱤᱣᱤ ᱪᱩᱠᱩ ᱡᱟᱭᱜᱟ ᱫᱚ ᱠᱚᱛᱷᱟᱭ ᱵᱟᱝ ᱧᱟᱢᱚᱜᱼᱟ᱾ ᱦᱮᱸ, ᱦᱮᱸ, ᱦᱮᱸ᱾ ᱦᱮᱸ, ᱟᱫᱚ ᱛᱟᱦᱚᱞᱮ ᱮᱠᱷᱚᱱ ᱟᱫᱚ ᱪᱮᱫ ᱠᱚᱢ ᱟᱡᱟᱨ ᱟᱠᱟᱱᱟ ᱠᱤᱪᱷᱩ ᱡᱟᱦᱟᱱᱟᱜ? ᱟᱡᱟᱨ ᱫᱚ ᱵᱟᱹᱧ ᱟᱡᱟᱨ ᱟᱠᱟᱱᱟ, ᱵᱚᱞᱮ ᱮᱢᱱᱮ ᱤᱭᱟᱹ ᱜᱮ ᱢᱤᱱᱟᱹᱧᱟ, ᱪᱚᱞᱛᱤ ᱯᱷᱤᱨᱛᱤ ᱜᱮ᱾ ᱪᱚᱞᱛᱤ ᱯᱷᱤᱨᱛᱤ ᱜᱮ ᱢᱤᱱᱟᱹᱧᱟ᱾ ᱚᱱᱮ ᱵᱚᱛᱚᱨ ᱩᱰᱩᱠ ᱞᱮᱱ ᱠᱷᱟᱡ ᱢᱟ ᱠᱚ ᱜᱚᱡ ᱟᱹᱲᱤᱧ ᱠᱚ, ᱤᱧ ᱫᱚ ᱤᱧ ᱢᱚᱛᱚ ᱦᱚᱲ ᱫᱚ ᱪᱮᱫ᱾ ᱟᱫᱚ ᱪᱮᱫ ᱞᱟᱹᱜᱤᱫ ᱠᱚ ᱜᱚᱡ ᱢᱮ ᱞᱟᱹᱜᱤᱫ? ᱪᱤᱠᱟᱹ ᱞᱟᱹᱜᱤᱫ ᱵᱟᱝ ᱞᱟᱹᱜᱤᱫ, ᱟᱫᱚ ᱪᱤᱠᱟᱹᱧ ᱢᱮᱱ ᱠᱮᱭᱟ ᱮᱱᱛᱮᱫ? ᱟᱫᱚ ᱠᱚ ᱮᱢᱱᱤ ᱠᱚ ᱠᱷᱟᱹᱯᱟᱹᱨᱤ ᱵᱟᱲᱟ ᱟᱠᱟᱱᱟ ᱯᱮ? ᱮᱢᱱᱤ ᱠᱷᱟᱹᱯᱟᱹᱨᱤ ᱫᱚ ᱪᱮᱫ ᱦᱚᱸ ᱵᱟᱝ᱾ ᱚ᱾ ᱟᱨ ᱛᱟᱦᱚᱞᱮ ᱪᱤᱠᱟᱹᱛᱮᱢ ᱵᱚᱛᱚᱨᱚᱜ ᱠᱟᱱᱟ? ᱚᱱᱮ ᱡᱮ ᱨᱚᱲᱤᱧ ᱟᱸᱡᱚᱢᱮᱫ ᱠᱟᱱ᱾ ᱱᱤᱛᱚᱜ ᱠᱚ ᱨᱚᱲ ᱮᱫᱟ? ᱱᱤᱛᱚᱜ ᱫᱚ ᱵᱟᱝ᱾ ᱛᱤᱱ ᱥᱚᱢᱚᱭ ᱠᱚ ᱨᱚᱲ ᱮᱫᱟ? ᱚᱱᱮ ᱤᱭᱟᱹ, ᱚᱱᱮᱠ ᱥᱚᱢᱚᱭ ᱜᱮ ᱟᱫᱚ ᱠᱚ ᱨᱚᱲᱮᱫ ᱠᱟᱱ ᱜᱮᱭᱟ ᱠᱚ ᱚᱱᱮᱠ ᱥᱚᱢᱚᱭ, ᱥᱚᱵ ᱥᱚᱢᱚᱭ ᱫᱚ ᱵᱟᱝ ᱟᱨᱠᱤ᱾ ᱢᱟᱱᱮ ᱟᱫᱚ ᱚᱱᱟ ᱨᱚᱲ ᱨᱮᱫᱚ ᱪᱮᱫ ᱠᱚᱠᱚ ᱨᱚᱲ ᱵᱟᱲᱟᱭᱮᱫᱟ? ᱨᱚᱲ ᱡᱚᱠᱷᱚᱱ ᱠᱚ ᱨᱚᱲ ᱮᱫᱟ, ᱩᱱ ᱫᱚ ᱪᱮᱫ ᱠᱚ ᱢᱮᱱ ᱵᱟᱲᱟᱭᱮᱫᱟ? ᱚᱱᱮ ᱜᱚᱡᱮ ᱦᱩᱭᱩᱜᱼᱟ, ᱥᱮ ᱦᱟᱱᱠᱟ ᱛᱮ ᱵᱚᱞᱚᱜ ᱦᱩᱭᱩᱜᱼᱟ, ᱨᱟᱹᱯᱩᱫ ᱦᱩᱭᱩᱜᱼᱟ, ᱚᱱᱮ ᱚᱱᱠᱟ ᱫᱷᱟᱨᱟ᱾ ᱚ, ᱛᱟᱦᱚᱞᱮ ᱟᱢᱨᱮᱱ ᱜᱤᱫᱽᱨᱟᱹ ᱯᱤᱫᱽᱨᱟᱹ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱢᱤᱫᱴᱮᱡ ᱠᱩᱲᱤ, ᱢᱤᱫᱴᱮᱡ ᱠᱚᱲᱟ᱾ ᱠᱚᱲᱟ ᱫᱚᱭ ᱟᱹᱜᱩ ᱛᱚᱨᱟᱭᱮᱫ ᱠᱟᱱᱟ, ᱠᱩᱲᱤ ᱫᱚ ᱤᱧ ᱨᱮᱱ᱾ ᱢᱟᱱᱮ, ᱠᱩᱲᱤ ᱜᱤᱫᱽᱨᱟᱹ ᱫᱚ? 5 ᱵᱚᱪᱷᱚᱨ ᱵᱚᱭᱮᱥ ᱛᱟᱭ᱾ ᱟᱨ ᱠᱚᱲᱟ ᱜᱤᱫᱽᱨᱟᱹ ᱫᱚ? ᱩᱱᱤ ᱫᱚ 14-15 ᱵᱚᱪᱷᱚᱨᱮ ᱦᱩᱭᱩᱜᱚᱜ ᱠᱟᱱᱟ᱾ ᱟᱨ ᱩᱱᱤ ᱫᱚ ᱛᱟᱦᱚᱞᱮ ᱪᱮᱫ ᱮ ᱠᱟᱹᱢᱤᱭᱮᱫᱟ? ᱩᱱᱤ ᱜᱮ ᱚᱱᱮ ᱦᱩᱲᱩ ᱠᱚ ᱜᱮᱫ ᱵᱟᱲᱟᱭᱮᱫᱟᱭ, ᱤᱭᱟᱹᱭᱮᱫᱟᱭ, ᱡᱟᱜᱮ ᱢᱮᱱᱟᱜᱼᱟ ᱚᱱᱟ ᱠᱚ᱾ ᱠᱚᱲᱟ ᱜᱤᱫᱽᱨᱟᱹ ᱧᱩᱛᱩᱢ ᱫᱚ ᱪᱮᱫ ᱛᱟᱭ? ᱟᱠᱟᱥ᱾ ᱟᱠᱟᱥ ᱠᱤᱥᱠᱩ? ᱵᱟᱝ, ᱩᱱᱤ ᱢᱟ ᱟᱹᱜᱩ ᱛᱚᱨᱟᱭᱮ ᱠᱟᱱᱟ᱾ ᱟᱹᱜᱩ ᱛᱚᱨᱟ ᱢᱟᱱᱮ ᱪᱮᱫ ᱞᱮᱠᱟ? ᱢᱟᱱᱮ ᱟᱡ ᱜᱚᱜᱚ ᱥᱚᱸᱜᱮ ᱮᱴᱟᱜ ᱨᱮ ᱦᱩᱭ ᱞᱮᱱ ᱛᱟᱭᱟ᱾ ᱚ, ᱟᱪᱪᱷᱟ, ᱟᱪᱪᱷᱟ, ᱟᱪᱪᱷᱟ᱾ ᱢᱟᱱᱮ ᱩᱱᱤ ᱫᱚ ᱟᱨ ᱢᱤᱫᱴᱤᱡ ᱵᱟᱵᱟᱭ ᱛᱟᱦᱮᱸ ᱞᱮᱱᱟ, ᱩᱱᱤ ᱟᱡ ᱟᱭᱳ ᱨᱮᱱ ᱫᱚ᱾ ᱦᱳᱭ, ᱦᱳᱭ, ᱦᱳᱭ᱾ ᱚ᱾ ᱚ, ᱛᱟᱦᱞᱮ ᱩᱱᱤ ᱡᱟᱦᱟᱸᱭ ᱱᱩᱭ ᱨᱮᱱ ᱟᱡ ᱵᱟᱵᱟᱭ ᱛᱟᱦᱮᱸ ᱞᱮᱱᱟ, ᱛᱟᱦᱞᱮ ᱩᱱᱤ ᱫᱚ ᱪᱮᱫ ᱞᱮᱠᱟ ᱠᱟᱛᱮ ᱵᱮᱱ ᱪᱷᱟᱲᱵᱤᱲ ᱠᱟᱱ, ᱪᱮᱫ ᱞᱮᱠᱟ ᱠᱟᱛᱮ ᱠᱤᱱ ᱪᱷᱟᱲᱵᱤᱲ ᱞᱮᱱ ᱛᱮ ᱟᱢᱮᱢ ᱫᱚᱦᱚ ᱞᱮᱫᱮᱭᱟ? ᱛᱚ ᱩᱱᱠᱤᱱ ᱫᱚᱠᱤᱱ ᱪᱷᱟᱲᱵᱤᱲ ᱟᱠᱟᱱᱟ ᱱᱚᱝᱠᱟ ᱠᱟᱛᱮ, ᱢᱟᱱᱮ ᱩᱱᱤ ᱟᱨᱦᱚᱸ ᱮᱴᱟᱜ ᱠᱚᱭ ᱧᱟᱢᱮᱫ ᱠᱚ ᱛᱟᱦᱮᱸᱫ ᱠᱟᱛᱷᱟᱭ ᱥᱮ ᱪᱮᱫ? ᱚ᱾ ᱟᱫᱚ ᱡᱟᱦᱟᱸᱭᱮ ᱵᱚᱸᱜᱟ ᱛᱟᱞᱟᱭᱮᱱ ᱛᱟᱢᱟ, ᱩᱱᱤᱭᱟᱜ ᱫᱚ ᱪᱮᱫ ᱛᱟᱭ ᱧᱩᱛᱩᱢ ᱛᱟᱦᱮᱸ ᱞᱮᱱ ᱛᱟᱢᱟ, ᱟᱢᱨᱮᱱ ᱡᱟᱦᱟᱸᱭᱮ? ᱩᱱᱤ ᱫᱚᱭ ᱛᱟᱦᱮᱸ ᱠᱟᱱᱟ ᱪᱩᱱᱤ ᱦᱮᱢᱵᱨᱚᱢ᱾ ᱚ, ᱦᱮᱢᱵᱨᱚᱢ ᱠᱩᱲᱤ ᱜᱤᱫᱽᱨᱟᱹᱭ ᱛᱟᱦᱮᱸ ᱞᱮᱱᱟ? ᱦᱮᱸ, ᱦᱮᱸ, ᱟᱢ ᱴᱟᱭᱴᱮᱞ᱾ ᱚ᱾ ᱟᱨ ᱱᱩᱭ ᱛᱟᱦᱞᱮ ᱢᱟᱹᱭ ᱛᱟᱢ ᱫᱚ ᱡᱟᱦᱟᱸᱭ ᱱᱩᱭ ᱛᱤ ᱛᱮ ᱦᱩᱭ ᱞᱮᱱᱟᱭ, ᱱᱚᱜᱼᱚᱭ ᱫᱚ 5 ᱥᱮᱨᱢᱟᱢ ᱞᱟᱹᱭ ᱮᱫᱟ, ᱛᱟᱦᱞᱮ ᱱᱩᱭ ᱫᱚ, ᱤᱧ ᱛᱤᱨᱮᱱ᱾ ᱩᱱᱤ ᱫᱚ ᱛᱤᱱᱟᱹᱜ, 5 ᱵᱚᱪᱷᱚᱨ ᱵᱚᱭᱚᱥ ᱨᱮ ᱪᱮᱫ ᱧᱩᱛᱩᱢ ᱫᱚᱦᱚ ᱠᱟᱫ ᱛᱟᱭᱟ? ᱯᱨᱚᱛᱤᱢᱟ᱾ ᱯᱨᱚᱛᱤᱢᱟ ᱠᱤᱥᱠᱩ? ᱦᱮᱸ, ᱟᱥᱚᱞ ᱵᱷᱤᱛᱨᱤ, ᱚᱱᱟ ᱫᱚ ᱦᱚᱦᱚ ᱧᱩᱛᱩᱢ, ᱟᱨ ᱵᱷᱤᱛᱨᱤ ᱧᱩᱛᱩᱢ ᱫᱚ ᱤᱭᱟᱹ ᱠᱟᱱ ᱛᱟᱭᱟ ᱮᱱᱛᱮ, ᱥᱚᱨᱚᱥᱚᱛᱤ ᱠᱤᱥᱠᱩ᱾ ᱠᱟᱜᱚᱡᱽ ᱠᱚᱞᱚᱢ ᱛᱮᱫᱚ ᱥᱚᱨᱚᱥᱚᱛᱤ ᱠᱤᱥᱠᱩ᱾ ᱟᱫᱚ ᱤᱥᱠᱩᱞ ᱠᱚᱨᱮᱢ ᱵᱷᱚᱨᱛᱤ ᱠᱟᱫᱮᱭᱟ? ᱟᱹᱣᱨᱤᱧ ᱵᱷᱚᱨᱛᱤᱭᱮᱭᱟ, ᱵᱷᱚᱨᱛᱤ ᱦᱩᱭᱩᱜᱼᱟ᱾ ᱟᱫᱚ ᱱᱚᱜᱼᱚᱭ ᱤᱧ ᱜᱮ ᱢᱟ ᱦᱚᱸᱜᱼᱚ ᱱᱚᱝᱠᱟ 5 ᱵᱚᱪᱷᱚᱨ ᱫᱚᱭ ᱡᱩᱢᱟᱹᱣ ᱠᱟᱱᱟ᱾ ᱚ, ᱟᱯᱮ ᱫᱚ ᱩᱛᱛᱚᱨ ᱫᱤᱱᱟᱡᱽᱯᱩᱨ ᱯᱮ ᱯᱟᱲᱟᱜ ᱠᱟᱱᱟ, ᱦᱮᱸ? ᱦᱮᱸ, ᱦᱮᱸ, ᱦᱮᱸ᱾ ᱟᱫᱚ ᱤᱧ ᱫᱚ ᱱᱚᱝᱠᱟᱱ ᱜᱤᱫᱽᱨᱟᱹ ᱠᱚᱜᱮᱧ ᱯᱟᱸᱡᱟ ᱵᱟᱲᱟᱭᱮᱫ ᱠᱚᱣᱟ, ᱡᱚᱢ ᱧᱩ, ᱥᱩᱱᱩᱢ ᱥᱟᱵᱟᱱ, ᱠᱷᱟᱛᱟ ᱠᱟᱹᱞᱤ ᱠᱚᱞᱚᱢ ᱡᱚᱛᱚᱧ ᱮᱢᱟ ᱠᱚᱣᱟ ᱱᱚᱰᱮ, ᱦᱮᱸ ᱥᱮ? ᱟᱯᱮ ᱢᱟᱞᱫᱟ ᱨᱮᱱ ᱠᱚ ᱢᱤᱫᱴᱤᱡ ᱠᱚ ᱱᱚᱰᱮ ᱠᱚ ᱟᱹᱜᱩ ᱦᱚᱴᱚ ᱟᱠᱟᱫᱮᱭᱟ ᱤᱧᱟᱹᱜ ᱱᱚᱰᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ᱾ ᱦᱮᱸ, ᱱᱚᱰᱮ ᱟᱞᱮᱭᱟᱜ ᱡᱟᱦᱟᱸ ᱢᱮᱱᱟᱜᱼᱟ᱾ ᱟᱨ ᱛᱟᱦᱞᱮ ᱟᱫᱚ ᱱᱚᱜᱼᱚᱭ ᱡᱮᱢ ᱟᱸᱡᱚᱢᱮᱫ ᱫᱟ ᱡᱮ ᱦᱚᱲ ᱠᱚ ᱢᱮᱱᱫᱟ ᱜᱚᱡᱮᱭᱟᱵᱚᱱ, ᱟᱫᱚ ᱪᱤᱞᱤ ᱠᱚᱲᱟ ᱦᱚᱯᱚᱱ ᱠᱚ ᱞᱟᱹᱭᱫᱟ ᱥᱮ ᱠᱩᱲᱤ ᱦᱚᱯᱚᱱ? ᱚᱠᱟ ᱥᱚᱢᱚᱭ ᱫᱚ ᱮᱱᱛᱮᱫ ᱠᱚᱲᱟ ᱦᱚᱯᱚᱱ ᱜᱮ ᱰᱷᱮᱨ ᱫᱚ, ᱠᱩᱲᱤ ᱦᱚᱯᱚᱱ ᱫᱚ ᱠᱚᱢᱟᱣ ᱧᱚᱜ ᱜᱮ᱾ ᱟᱨ ᱡᱟᱭᱜᱟ ᱡᱚᱲᱟ ᱫᱚ ᱛᱤᱱᱟᱹᱜ ᱜᱟᱱ ᱢᱮᱱᱟᱜ ᱛᱟᱢᱟ? ᱦᱮᱸ, 5-6 ᱵᱤᱜᱷᱟᱹ ᱜᱟᱱ᱾ ᱚᱱᱟ ᱫᱚ ᱱᱮᱥ ᱫᱚᱢ ᱪᱟᱥ ᱠᱟᱫᱟ ᱥᱮ ᱵᱟᱝ? ᱪᱟᱥ ᱫᱚ ᱠᱤᱪᱷᱩ ᱚᱱᱮ ᱵᱚᱱᱫᱷᱚᱠ ᱞᱮᱠᱟᱧ ᱵᱟᱹᱭᱥᱟᱹᱣ ᱠᱟᱜᱼᱟ, ᱟᱨ ᱠᱤᱪᱷᱩ ᱫᱚ ᱢᱮᱱᱟᱜ ᱜᱮᱭᱟ᱾ ᱟᱫᱚ ᱱᱩᱭ ᱟᱠᱟᱥ ᱵᱟᱹᱵᱩ ᱡᱟᱦᱟᱸᱭ ᱢᱮᱱᱟᱭ ᱛᱟᱢᱟ, ᱩᱱᱤ ᱫᱚᱭ ᱯᱟᱲᱦᱟᱜ ᱠᱟᱱᱟ ᱥᱮ ᱪᱮᱫ ᱮ ᱪᱤᱠᱟᱹᱭᱮᱫᱟ? ᱯᱟᱲᱦᱟᱜ ᱠᱟᱱ ᱛᱟᱦᱮᱸᱜ ᱱᱩᱭ ᱦᱚᱸ, ᱚᱱᱮ ᱯᱟᱲᱦᱟᱣ ᱯᱟᱲᱦᱟᱣ ᱪᱤᱠᱟ ᱛᱤ ᱠᱚ ᱵᱟᱱ ᱠᱮᱫᱮᱭᱟ, ᱟᱫᱚ ᱚᱱᱟ ᱵᱟᱱ ᱨᱮᱜᱮ ᱱᱩᱭ ᱦᱚᱸ ᱵᱚᱱᱫᱚ᱾ ᱢᱟᱱᱮ ᱩᱱᱤ ᱫᱚ ᱪᱤᱠᱟᱹᱣ ᱠᱟᱱᱟ? ᱢᱟᱱᱮ ᱯᱚᱨᱤᱠᱠᱷᱟ ᱛᱤᱭᱟᱹᱜ ᱮᱱ ᱛᱟᱭᱟ, ᱛᱤ ᱠᱚ ᱵᱟᱱ ᱠᱮᱫ ᱛᱟᱭᱟ᱾ ᱡᱚᱡᱚᱢ ᱛᱤ ᱜᱮ᱾ ᱟᱫᱚ ᱠᱚ ᱵᱟᱱ ᱠᱮᱫ ᱛᱟᱭ ᱠᱷᱟᱡ, ᱟᱫᱚ ᱤᱱᱟᱹ ᱵᱚᱱᱫᱚ ᱨᱮᱜᱮ ᱱᱚᱜᱼᱚᱭ ᱵᱚᱱᱫᱚ ᱜᱮ ᱛᱟᱦᱮᱸᱭᱮᱱᱟ᱾ ᱛᱟᱦᱞᱮ ᱵᱟᱱ ᱢᱟᱱᱮ ᱪᱮᱫ ᱞᱮᱠᱟ ᱵᱟᱱ? ᱢᱟᱱᱮ ᱛᱤ ᱫᱚ ᱪᱤᱠᱟᱹᱭᱮᱱ ᱛᱟᱭᱟ ᱡᱚᱡᱚᱢ ᱛᱤ ᱫᱚ? ᱮᱠᱴᱟ ᱚᱱᱮ ᱩᱡᱩ ᱞᱮᱠᱟ ᱦᱟᱹᱥᱩᱭᱮᱫᱮᱭᱟ, ᱠᱟᱛᱷᱟᱭ ᱦᱟᱹᱥᱩᱭᱮᱫᱮᱭᱟ, ᱤᱱᱠᱟ ᱤᱱᱠᱟ ᱛᱮᱜᱮ ᱢᱟ ᱯᱷᱩᱞᱟᱹᱣᱮᱱ, ᱚᱠᱟ ᱵᱷᱤᱛᱨᱤ ᱢᱟ ᱟᱹᱰᱤ ᱞᱟᱹᱴᱩ ᱵᱤᱞᱤ ᱤᱭᱟᱹᱭᱮᱱᱟ᱾ ᱟᱫᱚ ᱛᱟᱭᱚᱢ ᱛᱮ ᱵᱩᱡᱷᱟᱹᱣ ᱵᱟᱲᱟᱭᱮᱱ, ᱵᱟᱱ ᱠᱟᱱᱟ ᱠᱟᱛᱷᱟᱭ᱾ ᱟᱫᱚ ᱵᱟᱱ ᱠᱟᱱ ᱜᱮᱭᱟ, ᱪᱤᱠᱟᱹᱭᱟᱢ ᱮᱱᱛᱮᱫ᱾ ᱟᱫᱚ ᱵᱮᱥ ᱫᱚ ᱵᱮᱥ ᱠᱟᱱ ᱛᱟᱭᱟ ᱥᱮ ᱵᱟᱝ? ᱦᱮᱸ, ᱵᱮᱥ ᱮᱱ ᱛᱟᱭᱟ᱾ ᱛᱤᱱᱟᱹᱜ ᱫᱤᱱ ᱚᱱᱠᱟᱭ ᱛᱟᱦᱮᱸ ᱞᱮᱱᱟ? ᱰᱟᱨᱟᱠ ᱨᱟᱠ ᱜᱷᱚᱨᱮ ᱨᱟᱠ? ᱦᱮᱸ? ᱛᱤᱱᱟᱹᱜ ᱫᱤᱱ ᱚᱱᱠᱟᱭ ᱛᱟᱦᱮᱸ ᱞᱮᱱ ᱛᱟᱭᱟ? ᱦᱮᱸ, ᱛᱟᱦᱮᱸ ᱞᱮᱱ ᱛᱟᱭᱟ ᱢᱟᱥ ᱠᱷᱟᱱᱮᱠ ᱜᱟᱱ᱾ ᱚ᱾ ᱟᱨ ᱛᱟᱦᱞᱮ ᱱᱟ 14 ᱵᱚᱪᱷᱚᱨ, ᱛᱟ ᱵᱟᱯᱞᱟ ᱦᱚᱸᱛᱚ ᱟᱹᱣᱨᱤ ᱵᱟᱯᱞᱟᱭᱮᱭᱟᱢ? ᱵᱟᱝ᱾ ᱚ, ᱛᱟᱦᱞᱮ ᱫᱟᱠᱟ ᱠᱚᱫᱚ ᱚᱠᱚᱭ, ᱢᱤᱫ ᱛᱮᱜᱮ ᱯᱮ ᱤᱥᱤᱱ ᱫᱟ ᱛᱚ? ᱦᱮᱸ, ᱦᱮᱸ᱾ ᱛᱚ ᱟᱡ ᱮ ᱤᱥᱤᱱ ᱫᱟ ᱥᱮ ᱟᱢᱮᱢ ᱤᱥᱤᱱ ᱫᱟ? ᱦᱮᱸ? ᱟᱢᱮᱢ ᱤᱥᱤᱱ ᱫᱟ ᱥᱮ ᱠᱚᱲᱟ ᱜᱤᱫᱽᱨᱟᱹᱭ ᱤᱥᱤᱱᱮᱫ ᱛᱟᱢᱟ? ᱩᱱᱤ ᱤᱧ ᱫᱤᱫᱤ ᱦᱚᱲ᱾ ᱚ, ᱛᱟᱦᱞᱮ ᱟᱢ ᱫᱤᱫᱤ ᱫᱚ ᱱᱚᱰᱮ ᱢᱮᱱᱟᱭᱟ? ᱦᱩᱸ᱾ ᱟᱨ ᱩᱱᱤ ᱢᱟᱹᱭ ᱜᱤᱫᱽᱨᱟᱹ ᱫᱚ ᱛᱟᱦᱞᱮ ᱟᱢᱨᱮᱱ ᱡᱟᱹᱦᱟᱹᱭ? ᱩᱱᱤ ᱦᱚᱸ ᱱᱚᱰᱮ ᱜᱮ᱾ ᱚ᱾ ᱟᱫᱚ ᱩᱱᱠᱩ ᱛᱟᱦᱮᱱ ᱛᱮ ᱚᱱᱠᱟᱢ ᱟᱸᱡᱚᱢᱮᱫ ᱠᱚᱣᱟ, ᱢᱟᱱᱮ, ᱟᱫᱚ ᱥᱤᱧ ᱵᱮᱲᱟ ᱚᱱᱠᱟᱢ ᱟᱸᱡᱚᱢᱮᱫ ᱠᱚᱣᱟ ᱥᱮ ᱧᱤᱫᱟᱹ ᱵᱮᱲᱟ? ᱥᱤᱧ ᱵᱮᱲᱟ ᱦᱚᱸ, ᱧᱤᱫᱟᱹ ᱵᱮᱲᱟ ᱦᱚᱸ᱾ ᱚ᱾ ᱥᱤᱧ ᱵᱮᱲᱟ ᱫᱚ ᱛᱤᱱ ᱚᱠᱛᱚ ᱨᱮ? ᱚᱱᱮᱧ ᱢᱮᱱᱮᱫ ᱠᱟᱱ, ᱦᱚᱲ ᱵᱟᱠᱚ ᱛᱟᱦᱮᱱ ᱠᱟᱱ ᱚᱠᱛᱮ ᱟᱨᱠᱤ, ᱚᱠᱚᱭ ᱠᱚᱪᱚᱝ ᱫᱤᱠᱩ ᱯᱩᱥᱤ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱚᱱᱮ ᱚᱱᱛᱮ ᱚᱱᱟ ᱛᱚ ᱜᱟᱹᱰᱤ ᱢᱚᱴᱚᱨ ᱥᱟᱭᱠᱮᱞ ᱪᱟᱞᱟᱜ ᱛᱮ ᱦᱮᱡ ᱮᱱᱟ, ᱚᱱᱛᱮ ᱨᱮ ᱨᱚᱲ, "ᱵᱟᱯᱮ ᱜᱚᱡ ᱟᱠᱟᱫᱮᱭᱟ?" ᱪᱮᱫ ᱞᱮᱠᱟ? "ᱵᱟᱯᱮ ᱜᱚᱡ ᱟᱠᱟᱫᱮᱭᱟ?" ᱚᱱᱠᱟᱭ ᱫᱟᱠᱚ? ᱦᱮᱸ᱾ ᱜᱚᱡᱮᱭᱟᱞᱮ, ᱜᱚᱡᱮᱭᱟᱞᱮ᱾ ᱟᱪᱪᱷᱟ, ᱟᱢ ᱫᱤᱫᱤ ᱱᱤᱛᱚᱜ ᱢᱮᱱᱟᱭᱟ? ᱢᱮᱱᱟᱭ ᱢᱟ ᱮᱱᱛᱮᱫ, ᱢᱮᱱᱟᱭ ᱜᱮ᱾ ᱠᱟᱹᱴᱤᱡ ᱯᱷᱳᱱ ᱮᱢ ᱮᱢᱟᱭᱟ? ᱟᱫᱚ ᱩᱱᱤ ᱫᱚ ᱪᱮᱫ ᱮ ᱞᱟᱹᱭᱟᱢᱟ, ᱩᱱᱤ ᱦᱚᱸ ᱢᱟ ᱳᱭ ᱚᱱᱟ ᱠᱟᱛᱷᱟ ᱜᱮᱭ ᱨᱚᱲᱮᱫ ᱠᱟᱱ, ᱤᱱᱟᱹ ᱠᱟᱛᱷᱟ ᱜᱮᱭ ᱞᱟᱹᱭᱮᱫ ᱠᱟᱱ᱾ ᱩᱱᱤ ᱫᱚ ᱪᱮᱫ ᱮ ᱞᱟᱹᱭᱫᱟ? ᱟᱹᱣᱲᱤ ᱜᱮ ᱟᱢ ᱫᱚᱢ ᱤᱭᱟᱹᱜ ᱠᱟᱱᱟ, ᱟᱸᱡᱚᱢ ᱮᱫᱟᱢ, ᱪᱤᱞᱤ ᱦᱚᱸ ᱵᱟᱠᱚ ᱨᱚᱲ ᱮᱫᱟ᱾ ᱚ᱾ ᱟᱫᱚ ᱤᱧ ᱫᱚ ᱟᱨ ᱵᱟᱠᱷᱟᱡ ᱤᱧ ᱢᱮᱱᱫᱟ ᱱᱚᱝᱠᱟ, ᱢᱟᱱᱮ ᱤᱭᱟᱹ, ᱱᱚᱣᱟ ᱤᱭᱟᱹ ᱯᱩᱞᱤᱥᱤᱧ ᱦᱚᱦᱚ ᱟᱠᱚᱣᱟ, ᱦᱚᱦᱚ ᱠᱟᱛᱮ ᱤᱫᱤᱭᱤᱧᱟ ᱠᱚ᱾ ᱚ᱾ ᱛᱟᱦᱚᱞᱮ ᱟᱸᱡᱚᱢ ᱢᱮ, ᱦᱮᱸ ᱥᱮ, ᱚᱱᱟ ᱠᱚᱨᱮᱱ ᱡᱟᱦᱟᱸ ᱛᱤᱱᱟᱹᱜ ᱤᱭᱩᱴᱤᱭᱩᱵᱟᱨ ᱢᱮᱱᱟᱜ ᱠᱚᱣᱟ, ᱟᱹᱰᱤ ᱥᱟᱺᱜᱤᱧ ᱜᱮᱭᱟ ᱛᱚ, ᱤᱧ ᱨᱮᱱ ᱚᱱᱛᱮ ᱨᱮ ᱦᱚᱲ ᱢᱮᱱᱟᱜ ᱠᱚᱣᱟ, ᱦᱮᱸ᱾ ᱦᱮᱸ, ᱦᱮᱸ, ᱦᱮᱸ᱾ ᱤᱧ ᱱᱚᱣᱟ ᱯᱷᱳᱱ ᱛᱤᱧ ᱟᱲᱟᱜ ᱠᱟᱛᱟᱢ ᱠᱟᱱᱟ, ᱩᱱᱠᱩ ᱟᱢ ᱴᱷᱮᱱ ᱠᱚ ᱪᱟᱞᱟᱜᱼᱟ, ᱦᱮᱸ ᱥᱮ? ᱦᱮᱸ, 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 ᱦᱮᱸ᱾ ᱪᱟᱞᱟᱜ ᱟᱠᱚ, ᱪᱮᱫ ᱚᱥᱩᱵᱤᱫᱷᱟ ᱥᱩᱵᱤᱫᱷᱟ᱾ ᱟᱫᱚ ᱱᱤᱛᱚᱜ ᱫᱚ ᱦᱟᱸᱜ ᱱᱚᱜᱼᱚᱭ ᱤᱧ ᱴᱷᱮᱱᱮᱢ ᱯᱷᱳᱱ ᱠᱮᱫ ᱠᱷᱟᱡ ᱫᱚ ᱦᱟᱸᱜ, ᱟᱫᱚ ᱱᱤᱛᱚᱜ ᱩᱱᱠᱩ ᱦᱚᱸᱠᱚ ᱵᱚᱛᱚᱨᱚᱜᱼᱟ ᱡᱮ ᱱᱩᱭ ᱦᱚᱲ ᱞᱮ ᱡᱟᱦᱟᱸ ᱪᱤᱠᱟᱹ ᱞᱮᱠᱷᱟᱱ ᱱᱚᱣᱟ ᱯᱷᱳᱱ ᱱᱟᱢᱵᱟᱨ ᱥᱚᱢᱮᱛ ᱤᱧ ᱟᱲᱟᱜ ᱠᱟᱛᱟᱢᱟ, ᱟᱨ ᱤᱧ ᱨᱮᱱ ᱦᱟᱸᱜ ᱦᱚᱲ ᱢᱮᱱᱟᱜ ᱠᱚᱣᱟ, ᱩᱱᱠᱩ ᱦᱟᱸᱜ ᱤᱧ ᱢᱮᱛᱟ ᱠᱚᱣᱟ ᱚᱸᱰᱮ ᱪᱟᱞᱟᱜ ᱯᱮ ᱩᱱᱤ ᱦᱚᱲ ᱴᱷᱮᱱ᱾ ᱮᱠᱫᱚᱢ ᱠᱩᱞ ᱠᱟᱠᱚ ᱢᱮᱥᱮ, ᱵᱮᱯᱟᱨ ᱦᱩᱭᱱᱟ ᱮᱠᱮᱵᱟᱨᱮ, ᱤᱧ ᱛᱚ ᱢᱩᱥᱠᱤᱞ, ᱵᱟᱠᱷᱟᱡ ᱮᱠᱟᱞ ᱥᱚᱝᱥᱟᱨ ᱜᱮ ᱰᱟᱢᱟᱰᱳᱞ ᱪᱟᱵᱟᱭᱮᱱ ᱛᱤᱧ ᱫᱚ, ᱥᱮᱥ᱾ ᱦᱮᱸ᱾ ᱛᱟᱦᱚᱞᱮ ᱟᱨ ᱢᱤᱫ ᱫᱷᱟᱣ ᱟᱢᱟᱜ ᱧᱩᱛᱩᱢ ᱞᱟᱹᱭ ᱢᱮ᱾ ᱵᱤᱥᱥᱚᱱᱟᱛᱷ ᱠᱤᱥᱠᱩ᱾ ᱦᱮᱸ, ᱵᱤᱥᱥᱚᱱᱟᱛᱷ ᱠᱤᱥᱠᱩ᱾ ᱟᱨ ᱟᱢᱨᱮᱱ ᱢᱟᱨᱟᱝ ᱵᱟᱹᱵᱩᱣᱟᱜ ᱧᱩᱛᱩᱢ? ᱟᱠᱟᱥ ᱴᱩᱰᱩ᱾ ᱟᱠᱟᱥ ᱴᱩᱰᱩ, ᱩᱱᱤ ᱫᱚ ᱦᱟᱱᱮ ᱢᱟᱲᱟᱝ ᱡᱟᱶᱟᱭ ᱨᱮᱱ ᱜᱤᱫᱽᱨᱟᱹ ᱠᱟᱱᱟᱭ? ᱦᱮᱸ, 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 ᱦᱮᱸ᱾ ᱟᱪᱪᱷᱟ, ᱟᱪᱪᱷᱟ᱾ ᱟᱪᱪᱷᱟ, ᱱᱩᱭ ᱱᱤᱛᱚᱜ ᱟᱢᱟᱜ ᱛᱤ ᱨᱮᱱ ᱫᱚ, ᱩᱱᱤ ᱫᱚ ᱦᱟᱸᱜ ᱪᱮᱫ ᱮᱢ ᱧᱩᱛᱩᱢ ᱠᱟᱫᱮᱭᱟ? ᱥᱚᱨᱚᱥᱚᱛᱤ ᱠᱤᱥᱠᱩ᱾ ᱥᱚᱨᱚᱥᱚᱛᱤ ᱠᱤᱥᱠᱩ, ᱟᱨ ᱚᱱᱮ ᱦᱚᱦᱚ ᱫᱚ ᱯᱨᱚᱛᱤᱢᱟ ᱥᱮ ᱪᱮᱫ ᱮᱢ ᱞᱟᱹᱭ ᱠᱮᱫᱟ? ᱯᱨᱚᱛᱤᱢᱟ, ᱦᱮᱸ, ᱯᱨᱚᱛᱤᱢᱟ᱾ ᱦᱮᱸ᱾ ᱱᱩᱭ ᱡᱮ ᱟᱢ ᱫᱤᱫᱤ ᱡᱟᱦᱟᱸᱭ ᱢᱮᱱᱟᱭᱟ, ᱩᱱᱤ ᱟᱢ ᱫᱤᱫᱤᱭᱟᱜ ᱧᱩᱛᱩᱢ ᱫᱚ ᱪᱮᱫ ᱛᱟᱭ? ᱥᱩᱱᱫᱚᱨᱤ ᱠᱤᱥᱠᱩ᱾ ᱥᱩᱱᱫᱚᱨᱤ ᱠᱤᱥᱠᱩ᱾ ᱩᱱᱤ ᱫᱚ ᱵᱟᱯᱮ ᱡᱟᱶᱟᱭ ᱠᱟᱫᱮᱭᱟ? ᱡᱟᱶᱟᱭ ᱜᱮ, ᱱᱩᱭ ᱫᱚ ᱵᱟᱹᱱᱩᱜ ᱠᱚᱛᱟᱭᱟ ᱜᱤᱫᱟᱹᱨ ᱯᱤᱫᱟᱹᱨ ᱦᱚᱸ᱾ ᱟᱨ ᱛᱟᱦᱞᱮ ᱡᱟᱶᱟᱭ ᱛᱚ ᱢᱮᱱᱟᱭᱟ ᱥᱮ ᱵᱟᱹᱱᱩᱜ ᱠᱟᱫᱮᱭᱟ? ᱦᱮᱸ? ᱡᱟᱶᱟᱭ ᱫᱚ ᱩᱱᱤ ᱦᱚᱸ ᱵᱟᱹᱲᱤᱡ ᱮᱱᱟ, ᱵᱚᱸᱜᱟ ᱛᱟᱞᱟᱭᱮᱱ ᱛᱟᱵᱚᱱᱟᱭ᱾ ᱚ, ᱛᱟᱦᱞᱮ ᱫᱤᱫᱤ ᱢᱚᱛᱚ ᱜᱮ ᱱᱤᱛᱚᱜ ᱫᱚ? ᱦᱮᱸ᱾ ᱚ, ᱟᱨ ᱛᱟᱦᱞᱮ ᱩᱱᱤ ᱫᱤᱫᱤᱭᱟᱜ ᱡᱟᱶᱟᱭ ᱚᱲᱟᱜ ᱫᱚ ᱚᱠᱟᱨᱮ ᱛᱟᱦᱮᱸ ᱞᱮᱱ ᱛᱟᱭᱟ? ᱢᱤᱫᱴᱮᱡ ᱟᱹᱛᱩ ᱦᱟᱱᱟ ᱥᱟ᱾ ᱚ, ᱩᱱᱠᱩᱣᱟᱜ ᱟᱹᱛᱩ ᱧᱩᱛᱩᱢ ᱫᱚ? ᱵᱷᱟᱹᱴᱤᱱᱜᱟᱸᱣ ᱠᱚ ᱢᱮᱛᱟᱜ ᱠᱟᱱᱟ᱾ ᱚ᱾ ᱛᱟᱦᱞᱮ ᱡᱚᱛᱚ ᱦᱟᱸᱜ ᱤᱧ ᱟᱲᱟᱜ ᱠᱟᱛᱟᱢ ᱠᱟᱱᱟ, ᱤᱧ ᱨᱮᱱ ᱦᱚᱲ ᱠᱚ ᱪᱟᱞᱟᱜᱼᱟ, ᱦᱮᱸ ᱥᱮ? ᱦᱮᱸ, ᱦᱮᱸ᱾ ᱛᱟᱦᱞᱮ ᱚᱱᱟ ᱟᱹᱛᱩ ᱧᱩᱛᱩᱢ ᱫᱚᱦᱲᱟ ᱞᱟᱹᱭ ᱢᱮ, ᱟᱹᱛᱩ ᱧᱩᱛᱩᱢ᱾ ᱛᱳᱢᱟᱨ ᱢᱚᱞᱟᱱ ᱯᱩᱠᱩᱨ, ᱵᱤᱥᱱᱩᱯᱩᱨ᱾ ᱦᱮᱸ, ᱵᱤᱥᱱᱩᱯᱩᱨ ᱢᱚᱞᱟᱱ ᱯᱩᱠᱩᱨ᱾ ᱦᱳᱭ᱾ ᱦᱮᱸ, ᱵᱤᱥᱱᱩᱯᱩᱨ ᱢᱚᱞᱟᱱ ᱯᱩᱠᱩᱨ᱾ ᱟᱨ ᱯᱳᱥᱴ ᱚᱯᱷᱤᱥ ᱫᱚ ᱚᱠᱟ ᱯᱟᱲᱟᱜ ᱛᱟᱯᱮᱭᱟ? ᱛᱤᱞᱞᱟ᱾ ᱪᱮᱫ ᱛᱤᱞᱞᱟ? ᱦᱮᱸ᱾ ᱯᱳᱥᱴ ᱚᱯᱷᱤᱥ ᱫᱚ ᱛᱤᱞᱞᱟ᱾ ᱟᱨ ᱚᱧᱪᱚᱞ ᱫᱚ? ᱯᱚᱛᱤᱨᱟᱡᱽᱯᱩᱨ᱾ ᱪᱮᱫ? ᱯᱚᱛᱤᱨᱟᱡᱽᱯᱩᱨ᱾ ᱯᱚᱛᱤᱨᱟᱪᱷᱚᱞ? ᱯᱚᱛᱤᱨᱟᱡᱽᱯᱩᱨ᱾ ᱚ, ᱯᱚᱛᱤᱨᱟᱡᱽᱯᱩᱨ᱾ ᱦᱮᱸ᱾ ᱦᱮᱸ, ᱛᱟᱦᱞᱮ ᱯᱳᱥᱴ ᱚᱯᱷᱤᱥ ᱚᱧᱪᱚᱞ, ᱚᱧᱪᱚᱞ ᱫᱚ ᱯᱚᱛᱤᱨᱟᱡᱽᱯᱩᱨ, ᱟᱨ ᱛᱷᱟᱱᱟ ᱫᱚ? ᱤᱴᱟᱦᱟᱨ᱾ ᱤᱴᱟᱦᱟᱨ᱾ ᱟᱨ ᱡᱮᱞᱟ ᱫᱚ? ᱩᱛᱛᱚᱨ ᱫᱤᱱᱟᱡᱽᱯᱩᱨ᱾ ᱩᱛᱛᱚᱨ ᱫᱤᱱᱟᱡᱽᱯᱩᱨ, ᱯᱚᱥᱪᱤᱢ ᱵᱚᱝᱜᱚ᱾ ᱛᱟᱦᱞᱮ ᱴᱷᱤᱠ ᱜᱮᱭᱟ, ᱟᱞᱚᱢ ᱵᱚᱛᱚᱨᱚᱜᱼᱟ, ᱦᱮᱸ ᱥᱮ, ᱦᱮᱸ? ᱤᱧ ᱦᱟᱸᱜ ᱧᱮᱞᱟᱢ ᱦᱟᱸᱜ, ᱛᱮᱦᱮᱧ ᱜᱟᱯᱟ ᱜᱮ ᱦᱟᱸᱜ ᱠᱚ ᱥᱮᱴᱮᱨᱚᱜᱼᱟ ᱟᱢ ᱴᱷᱮᱡ, ᱦᱮᱸ? ᱟᱪᱪᱷᱟ, ᱟᱪᱪᱷᱟ, ᱟᱪᱪᱷᱟ᱾ ᱦᱮᱸ᱾ ᱛᱮᱦᱮᱧ ᱜᱮ? ᱦᱮᱸ, ᱛᱮᱦᱮᱧ ᱦᱚᱸᱛᱚ ᱠᱚ, ᱛᱮᱦᱮᱧ ᱵᱟᱠᱷᱟᱡ ᱜᱟᱯᱟ ᱫᱚᱠᱚ ᱥᱮᱴᱮᱨᱚᱜ ᱠᱟᱱ ᱜᱮᱭᱟ, ᱵᱟᱠᱷᱟᱡ ᱛᱮᱦᱮᱧ ᱦᱚᱸᱠᱚ ᱥᱮᱴᱮᱨ ᱫᱟᱲᱮᱭᱟᱜ ᱛᱮ᱾ ᱦᱮᱸ᱾ ᱦᱮᱸ, ᱟᱨ ᱪᱮᱫ ᱠᱚ ᱥᱚᱢᱚᱥᱥᱟ ᱚᱸᱰᱮ ᱞᱟᱹᱭ ᱠᱚᱢ, ᱦᱮᱸ? ᱦᱮᱸ, ᱟᱨ ᱚᱸᱰᱮ ᱯᱷᱳᱴᱳ ᱦᱚᱪᱚ ᱠᱚᱢ, ᱦᱮᱸ ᱥᱮ? ᱯᱷᱳᱴᱳ ᱠᱟᱛᱮ, ᱯᱷᱳᱴᱳ ᱤᱧ ᱦᱳᱣᱟᱴᱥᱮᱯ ᱨᱮ ᱯᱟᱴᱷᱟᱣᱟᱹᱧ ᱢᱮ, ᱦᱮᱸ? ᱟᱪᱪᱷᱟ, ᱟᱪᱪᱷᱟ, ᱦᱮᱸ, ᱟᱪᱪᱷᱟ᱾ ᱩᱱᱠᱩ ᱦᱟᱸᱜ ᱠᱚ ᱪᱟᱞᱟᱜᱼᱟ, ᱯᱷᱳᱴᱳ ᱢᱮᱭᱟ ᱠᱚ, ᱩᱱᱠᱩ ᱤᱭᱩᱴᱩᱵᱟᱨ ᱠᱚ ᱦᱟᱸᱜ ᱪᱟᱞᱟᱜ ᱟᱠᱚ, ᱵᱩᱡᱽ ᱫᱟᱢ? ᱦᱮᱸ, ᱩᱱᱫᱚ ᱡᱩᱫᱤ ᱡᱟᱦᱟᱱᱟᱜ ᱚᱠᱚᱭ ᱠᱚᱠᱚ ᱢᱮᱱᱫᱟ ᱜᱚᱡ ᱢᱮᱭᱟ ᱠᱚ ᱥᱮ ᱪᱮᱫ ᱢᱮᱭᱟ ᱠᱚ, ᱩᱱᱫᱚ ᱯᱩᱞᱤᱥ ᱠᱚᱦᱚᱸ ᱵᱮᱵᱚᱥᱛᱷᱟᱭ ᱦᱩᱭᱩᱜᱼᱟ, ᱦᱮᱸ? ᱦᱮᱸ, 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 ᱦᱮᱸ᱾ ᱪᱮᱫ ᱪᱤᱠᱟᱹ ᱠᱚ ᱜᱚᱡ ᱢᱮᱭᱟ? ᱟᱢ ᱫᱚ ᱪᱮᱫ ᱮᱢ ᱫᱳᱥ ᱠᱟᱫᱟ? ᱦᱮᱸ, ᱦᱮᱸ᱾ ᱛᱟᱦᱞᱮ, ᱴᱷᱤᱠ ᱜᱮᱭᱟ, ᱢᱟ ᱤᱧ ᱫᱤᱥᱚᱢ ᱨᱮᱱ ᱥᱟᱱᱟᱢ ᱦᱚᱲ ᱜᱮ ᱮᱵᱚᱝ ᱤᱭᱩᱴᱩᱵᱟᱨ ᱠᱚ ᱥᱟᱱᱟᱢ ᱠᱚᱜᱮᱧ ᱞᱟᱹᱭ ᱟᱯᱮ ᱠᱟᱱᱟ, ᱱᱚᱜᱼᱚᱭ ᱡᱟᱦᱟᱸᱭ ᱱᱩᱭ, ᱪᱮᱫ ᱧᱩᱛᱩᱢ ᱞᱟᱹᱭ ᱠᱮᱫ ᱛᱟᱢᱟᱢ? ᱵᱤᱥᱥᱚᱱᱟᱛᱷ ᱠᱤᱥᱠᱩ᱾ ᱵᱤᱥᱥᱚᱱᱟᱛᱷ ᱠᱤᱥᱠᱩᱣᱟᱜ ᱱᱚᱣᱟ ᱡᱟᱦᱟᱸ ᱤᱧᱟᱹᱜ ᱠᱚᱞ ᱟᱹᱫᱤᱧ ᱛᱟᱦᱮᱱᱟ, ᱞᱟᱥᱴ ᱨᱮ 246 ᱱᱟᱢᱵᱟᱨ᱾ ᱟᱢᱟᱜ ᱢᱳᱵᱟᱭᱤᱞ ᱱᱟᱢᱵᱟᱨ ᱞᱟᱹᱭ ᱛᱟᱢ ᱥᱮ? ᱤᱧᱟᱹᱜ ᱫᱚ 7601᱾ ᱡᱮ 7601? ᱦᱮᱸ᱾ ᱛᱟᱨᱯᱚᱨᱮ? 9522᱾ 9522᱾ 46᱾ 46᱾ ᱦᱮᱸ᱾ ᱟᱨ ᱢᱤᱫ ᱫᱷᱟᱣ ᱞᱟᱹᱭ ᱢᱮ᱾ 7601᱾ ᱦᱮᱸ, 7601᱾ 9522᱾ 9522᱾ 46᱾ 46᱾ ᱟᱫᱚ ᱢᱟ ᱮᱱᱠᱷᱟᱱ ᱥᱟᱱᱟᱢ ᱤᱭᱩᱴᱩᱵᱟᱨ ᱠᱚ ᱟᱨ ᱫᱤᱥᱚᱢ ᱦᱚᱲ ᱠᱚ, ᱱᱩᱭ ᱵᱟᱵᱟ ᱦᱚᱲ ᱵᱤᱥᱥᱚᱱᱟᱛᱷ ᱠᱤᱥᱠᱩᱣᱟᱜ ᱡᱟᱦᱟᱸ ᱚᱵᱚᱥᱛᱷᱟᱭ ᱞᱟᱹᱭᱫᱟ ᱡᱮ ᱚᱠᱚᱭ ᱠᱚ ᱜᱚᱡᱮ ᱞᱟᱹᱜᱤᱫ, ᱟᱫᱚ ᱱᱚᱜᱼᱚ ᱱᱟ ᱱᱟᱢᱵᱟᱨ ᱨᱮ ᱦᱟᱸᱜ ᱯᱷᱳᱱ ᱠᱚᱞ ᱠᱚᱞ ᱛᱮ ᱪᱟᱞᱟᱜ ᱛᱟᱵᱚᱱ ᱯᱮ, ᱚᱸᱰᱮ ᱵᱷᱤᱰᱤᱭᱳᱭ ᱯᱮ᱾ ᱵᱷᱤᱰᱤᱭᱳ ᱠᱟᱛᱮ ᱚᱠᱚᱭ ᱠᱚ ᱪᱮᱫ ᱞᱟᱹᱜᱤᱫ ᱛᱮᱠᱚ ᱜᱚᱡᱮ ᱞᱟᱹᱜᱤᱫ ᱥᱮ ᱱᱩᱭᱮ ᱟᱡᱟᱨ ᱠᱟᱱᱟ ᱥᱮ ᱪᱮᱫ ᱠᱟᱱᱟ, ᱱᱚᱣᱟ ᱠᱚᱵᱚᱱ ᱵᱟᱲᱟᱭ ᱢᱟ᱾ ᱱᱚᱜᱼᱚᱭ ᱛᱚ ᱟᱭᱟᱜ ᱯᱚᱨᱤᱵᱟᱨ ᱨᱮᱱᱟᱜ ᱠᱟᱛᱷᱟ ᱠᱚ ᱞᱟᱹᱭ ᱠᱮᱫᱟᱭ᱾ ᱛᱚ ᱱᱚᱜᱼᱚ ᱱᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ, ᱟᱨ ᱤᱧ ᱦᱚᱸ ᱤᱭᱩᱴᱩᱵᱽ ᱨᱤᱧ ᱟᱲᱟᱜ ᱠᱟᱜ ᱠᱟᱱᱟ᱾ ᱩᱛᱛᱚᱨ ᱫᱤᱱᱟᱡᱽᱯᱩᱨ ᱡᱮᱞᱟ ᱡᱟᱦᱟᱸ ᱤᱴᱟᱦᱟᱨ ᱛᱷᱟᱱᱟ, ᱦᱮᱸ, ᱟᱨ ᱯᱚᱛᱤᱨᱟᱡᱽᱯᱩᱨ ᱚᱧᱪᱚᱞ, ᱟᱨ ᱚᱱᱟ ᱡᱟᱦᱟᱸ ᱟᱹᱛᱩ ᱠᱚᱭ ᱞᱟᱹᱭ ᱠᱮᱫᱟ, ᱦᱮᱸ, ᱚᱸᱰᱮ ᱡᱳᱜᱟᱡᱳᱜᱽ ᱛᱟᱵᱚᱱ ᱯᱮ᱾ ᱱᱚᱣᱟ ᱦᱚᱸᱧ ᱟᱲᱟᱜ ᱠᱟᱜ ᱠᱟᱱᱟ, ᱪᱟᱞᱟᱜ ᱟᱠᱚ ᱦᱟᱸᱜ ᱛᱮᱦᱮᱧ ᱫᱚ, ᱦᱮᱸ? ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ ᱟᱞᱚᱢ ᱵᱚᱛᱚᱨᱚᱜᱼᱟ, ᱦᱮᱸ ᱥᱮ? ᱟᱪᱪᱷᱟ, ᱟᱪᱪᱷᱟ, ᱟᱪᱪᱷᱟ᱾